ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱮᱱᱟᱜ ᱠᱚᱣᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱩᱛᱛᱚᱨ ᱯᱨᱚᱫᱮᱥ ᱥᱟᱸᱜᱷᱟᱨ ᱨᱮ ᱢᱮᱱᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱞᱚᱠᱷᱱᱚ ᱨᱮᱭᱟᱜ ᱤᱱᱫᱤᱨᱟ ᱜᱟᱱᱫᱷᱤ ᱛᱟᱞᱢᱟ ᱨᱮ ᱯᱚᱱᱚᱛ ᱨᱮ ᱯᱩᱸᱡᱤ ᱠᱚ ᱞᱟᱲᱪᱟᱲᱮᱫ ᱠᱟᱱ ᱵᱮᱯᱟᱨᱤᱭᱟᱹ ᱠᱚᱣᱟᱜ ᱪᱩᱲᱟᱹᱣᱱᱟ ᱡᱚᱢᱮᱞᱟᱭ ᱨᱮ ᱩᱰᱷᱟᱹᱣ ᱟᱠᱷᱲᱟ ᱨᱮᱭ ᱥᱮᱞᱮᱫ ᱞᱮᱱᱟ᱾ ᱱᱚᱣᱟ ᱟᱠᱷᱲᱟ ᱨᱮ ᱢᱟᱨᱟᱝ ᱢᱚᱱᱛᱨᱤ ᱫᱚ 80,000 ᱠᱟᱨᱳᱲ ᱴᱟᱠᱟ ᱠᱷᱚᱨᱚᱪ ᱠᱟᱛᱮ 1,406 ᱜᱚᱴᱟᱝ ᱯᱟᱱᱛᱷᱟ ᱨᱮᱭᱟᱜ ᱫᱷᱤᱨᱤ ᱵᱤᱫ ᱥᱟᱹᱜᱩᱱ ᱠᱮᱫᱟ᱾ ᱚᱱᱟ ᱯᱟᱱᱛᱷᱟ ᱠᱚᱫᱚ ᱪᱟᱥ ᱟᱵᱟᱫ, ᱛᱚᱛᱛᱷᱚ ᱯᱨᱚᱡᱩᱠᱛᱤ, ᱵᱤᱡᱽᱞᱤ ᱵᱟᱹᱛᱤ, ᱦᱩᱰᱤᱧ ᱢᱟᱡᱷᱟᱨᱤ ᱠᱟᱹᱨᱠᱷᱟᱱᱟ, ᱟᱨᱡᱚᱱ, ᱫᱟᱲᱮ, ᱨᱟᱱ ᱢᱩᱨᱜᱟᱹᱱ, ᱥᱟᱜᱟᱲᱚᱢ, ᱫᱩᱜ ᱫᱟᱨᱟᱢ, ᱩᱰᱟᱹᱱ, ᱛᱟᱸᱛ ᱵᱚᱥᱛᱚᱨ ᱮᱢᱟᱱ ᱥᱮᱞᱮᱫ ᱢᱮᱱᱟᱜᱼᱟ᱾ ᱢᱟᱨᱟᱝ ᱢᱚᱱᱛᱨᱤ ᱫᱚᱭ ᱞᱟᱹᱭ ᱠᱟᱫᱟ, ᱯᱩᱸᱡᱤ ᱞᱟᱲᱪᱟᱲᱮᱫ ᱠᱟᱱ ᱵᱮᱯᱟᱨᱤ ᱠᱚ ᱩᱛᱛᱚᱨ ᱯᱨᱚᱫᱮᱥ ᱨᱮᱱ ᱱᱟᱣᱟ ᱡᱩᱣᱟᱹᱱ ᱠᱚ ᱪᱮᱛᱟᱱ ᱯᱟᱹᱛᱭᱟᱹᱣ ᱠᱚ ᱥᱚᱫᱚᱨ ᱟᱠᱟᱫᱟ᱾ ᱥᱟᱶᱛᱮ ᱯᱚᱱᱚᱛ ᱨᱮᱱ ᱦᱚᱲ ᱠᱚ ᱴᱷᱮᱱ ᱦᱚᱸ ᱠᱚᱨᱢᱚᱥᱚᱝᱥᱛᱷᱟᱱ ᱨᱮᱭᱟᱜ ᱥᱩᱵᱤᱫᱷᱟ ᱠᱚ ᱛᱮᱭᱟᱨ ᱟᱠᱟᱫᱟ᱾ ᱱᱩᱱᱟᱹᱜ ᱯᱩᱸᱡᱤ ᱞᱟᱜᱟᱣᱚᱜ ᱠᱟᱱ ᱠᱷᱟᱹᱛᱤᱨ ᱯᱚᱱᱚᱛ ᱨᱮᱱ ᱡᱩᱣᱟᱹᱱ ᱠᱚ ᱞᱟᱹᱜᱤᱫ ᱠᱚᱨᱢᱚᱥᱚᱝᱥᱛᱷᱟᱱ ᱨᱮᱭᱟᱜ ᱱᱟᱣᱟ ᱫᱤᱥᱟᱹ ᱠᱚ ᱩᱫᱩᱜᱟ ᱢᱮᱱᱛᱮ ᱱᱚᱨᱮᱱᱫᱨᱚ ᱢᱳᱫᱤ ᱫᱚ ᱟᱥ ᱮ ᱥᱚᱫᱚᱨ ᱟᱠᱟᱫᱟ᱾ ᱱᱚᱛᱮ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱦᱚᱸ ᱯᱩᱱ ᱢᱟᱦᱟ ᱨᱮ ᱥᱟᱸᱜᱷᱟᱨ ᱨᱮ ᱩᱛᱛᱚᱨ ᱯᱨᱚᱫᱮᱥ ᱨᱮ ᱥᱮᱴᱮᱨ ᱟᱠᱟᱱᱟ᱾ ᱩᱱᱤ ᱫᱚ ᱛᱮᱦᱮᱧ ᱟᱭᱟᱜ ᱡᱟᱱᱟᱢ ᱟᱛᱳ ᱠᱟᱱᱯᱩᱨ ᱰᱤᱦᱟᱹᱛ ᱨᱮᱭᱟᱜ ᱯᱟᱨᱟᱣᱩᱠ ᱨᱮᱭᱟᱜ ᱢᱤᱫ ᱡᱚᱢᱮᱞᱟᱭ ᱨᱮ ᱵᱷᱟᱥᱚᱱ ᱮ ᱮᱢ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ, ᱩᱛᱛᱚᱨ ᱯᱨᱚᱫᱮᱥ ᱨᱮᱱ ᱨᱟᱡᱽᱡᱚᱯᱟᱞ ᱟᱱᱚᱱᱫᱤᱵᱮᱱ ᱯᱮᱴᱮᱞ ᱥᱟᱶᱛᱮ ᱯᱚᱱᱚᱛ ᱨᱮᱱ ᱢᱩᱠᱷᱭᱟᱹ ᱢᱚᱱᱛᱨᱤ ᱡᱳᱜᱤ ᱟᱫᱤᱛᱭᱚᱱᱟᱛᱷ ᱮᱢᱟᱱ ᱱᱚᱣᱟ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱡᱚᱢᱢᱩ ᱠᱟᱥᱢᱤᱨ ᱨᱮᱭᱟᱜ ᱫᱩᱜ ᱫᱟᱨᱟᱢ ᱦᱟᱞᱚᱛ ᱛᱩᱱᱠᱷᱤ ᱛᱚᱞᱟᱥ ᱞᱟᱹᱜᱤᱫ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱛᱮᱦᱮᱧ ᱱᱟᱣᱟ ᱫᱤᱞᱞᱤ ᱨᱮ ᱢᱤᱫ ᱪᱮᱛᱟᱱ ᱛᱷᱚᱠ ᱫᱩᱯᱲᱩᱵ ᱨᱮ ᱥᱮᱞᱮᱫᱚᱜ ᱨᱮᱭᱟᱜ ᱠᱟᱛᱷᱟ᱾ ᱚᱱᱟ ᱫᱩᱯᱲᱩᱵ ᱨᱮ ᱠᱮᱱᱫᱨᱚ ᱥᱟᱥᱤᱛᱚ ᱮᱞᱟᱠᱟ ᱨᱮᱱ ᱥᱚᱦᱚᱨ ᱨᱟᱡᱽᱡᱚᱯᱟᱞ ᱢᱚᱱᱳᱡᱽ ᱥᱤᱱᱦᱟ ᱦᱟᱞᱚ ᱪᱮᱛᱟᱱ ᱛᱷᱚᱠ ᱨᱮᱱ ᱚᱯᱷᱤᱥᱟᱨ ᱠᱚ ᱥᱮᱞᱮᱫᱚᱜᱼᱟ᱾ ᱚᱢᱚᱨᱱᱟᱛᱷ ᱥᱟᱸᱜᱷᱟᱨ ᱨᱮᱭᱟᱜ ᱥᱟᱱᱟᱢ ᱞᱮᱠᱟᱱ ᱥᱟᱯᱲᱟᱣ ᱥᱟᱶᱛᱮ ᱠᱮᱱᱫᱨᱚ ᱥᱟᱥᱤᱛᱚ ᱮᱞᱟᱠᱟ ᱨᱮᱭᱟᱜ ᱫᱩᱜ ᱫᱟᱨᱟᱢ ᱦᱟᱞᱚ ᱵᱤᱜᱚᱛ ᱛᱚᱡᱽᱵᱤᱡ ᱞᱟᱹᱜᱤᱫ ᱯᱟᱨᱚᱢᱮᱱ ᱪᱟᱸᱫᱚ ᱢᱟᱱᱚᱛᱟᱱ ᱥᱟᱦ ᱫᱚ ᱱᱚᱝᱠᱟᱱ ᱫᱩᱯᱲᱩᱵ ᱮ ᱥᱟᱯᱲᱟᱣ ᱞᱮᱫᱟ᱾ ᱚᱱᱟ ᱫᱩᱯᱲᱩᱵ ᱨᱮ ᱩᱱᱤ ᱫᱚ ᱦᱩᱞᱟᱹ ᱪᱟᱢᱠᱮ ᱢᱚᱠᱟᱵᱤᱞᱟᱹ ᱞᱟᱹᱭᱛᱮ ᱫᱩᱜ ᱫᱟᱨᱟᱢ ᱵᱟᱦᱤᱱᱤ ᱟᱨ ᱯᱩᱞᱤᱥ ᱢᱩᱫᱽᱨᱮ ᱛᱟᱞᱢᱮᱞ ᱫᱚᱦᱚ ᱠᱟᱛᱮ ᱠᱟᱹᱢᱤ ᱪᱮᱛᱟᱱ ᱡᱳᱨ ᱠᱚ ᱮᱢ ᱟᱠᱟᱫᱟ᱾ ᱡᱚᱢᱢᱩ ᱠᱟᱥᱢᱤᱨ ᱮᱞᱟᱠᱟ ᱨᱮ ᱡᱚᱝᱜᱤᱵᱟᱫ ᱨᱮᱭᱟᱜ ᱨᱮᱦᱮᱫ ᱛᱩᱫ ᱜᱤᱰᱤ ᱞᱟᱹᱜᱤᱫ ᱠᱷᱟᱱ ᱥᱤᱢᱟᱹ ᱟᱲᱮ ᱨᱮᱭᱟᱜ ᱮᱴᱟᱜ ᱮᱴᱟᱜ ᱱᱟᱠᱷᱟ ᱠᱷᱚᱱ ᱦᱩᱞᱟᱹ ᱪᱟᱢᱠᱤᱭᱟᱹ ᱠᱚ ᱩᱠᱩ ᱠᱩᱢᱵᱽᱲᱩ ᱵᱚᱞᱚᱱ ᱵᱚᱱᱫᱚ ᱪᱮᱛᱟᱱ ᱡᱳᱨ ᱠᱚ ᱮᱢ ᱟᱠᱟᱫᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱢᱚᱬᱮ ᱢᱟᱦᱟ ᱨᱮ ᱥᱟᱸᱜᱷᱟᱨ ᱨᱮ ᱥᱞᱳᱵᱷᱟᱠᱤᱭᱟ ᱟᱨ ᱪᱮᱠ ᱯᱨᱚᱡᱟᱛᱚᱱᱛᱨᱚ ᱥᱟᱸᱜᱷᱟᱨ ᱨᱮ ᱦᱚᱞᱟ ᱵᱨᱟᱛᱤᱥᱞᱟᱵᱷᱟᱭ ᱥᱮᱴᱮᱨ ᱟᱠᱟᱱᱟ᱾ ᱵᱨᱟᱛᱤᱥᱞᱟᱵᱷᱟ ᱨᱮ ᱥᱞᱳᱵᱷᱟᱠᱤᱭᱟ ᱨᱮᱱ ᱢᱟᱨᱟᱝ ᱢᱚᱱᱛᱨᱤ ᱮᱰᱣᱟᱨᱰ ᱦᱮᱜ ᱥᱟᱶᱛᱮ ᱧᱟᱯᱟᱢ ᱛᱟᱭᱚᱢ ᱚᱱᱟ ᱫᱤᱥᱚᱢ ᱨᱮ ᱤᱭᱩᱨᱳᱯ ᱵᱤᱥᱚᱭ ᱟᱨ ᱵᱤᱫᱮᱥ ᱢᱚᱱᱛᱨᱤ ᱤᱵᱷᱟᱱ ᱠᱚᱨᱪᱚᱠ ᱥᱟᱶᱛᱮ ᱵᱟᱨ ᱯᱟᱦᱴᱟ ᱨᱮ ᱜᱟᱞᱢᱟᱨᱟᱣ ᱩᱱᱤ ᱫᱚᱭ ᱥᱮᱞᱮᱫ ᱨᱮᱭᱟᱜ ᱠᱟᱛᱷᱟ᱾ ᱜᱞᱳᱵᱥᱮᱠ 2022 ᱟᱠᱷᱲᱟ ᱨᱮ ᱥᱮᱞᱮᱫ ᱠᱟᱛᱮ ᱰᱚᱠᱴᱚᱨ ᱡᱚᱭᱥᱚᱝᱠᱚᱨ ᱫᱚ ᱥᱩᱞᱩᱠ ᱥᱟᱹᱜᱟᱹᱭ ᱛᱮᱭᱟᱨ ᱞᱟᱹᱭᱛᱮ ᱵᱷᱟᱨᱚᱛ ᱯᱨᱚᱥᱟᱱᱛᱚ ᱢᱚᱦᱟᱥᱟᱜᱚᱨᱤᱭᱚ ᱮᱞᱟᱠᱟ ᱨᱮ ᱪᱩᱲᱟᱹᱣᱱᱟ ᱡᱚᱢᱮᱞᱟ ᱨᱮ ᱵᱷᱟᱥᱚᱱ ᱮ ᱮᱢᱟ᱾ ᱜᱞᱳᱵᱥᱮᱠ ᱯᱷᱳᱨᱟᱢ ᱨᱮ ᱥᱮᱞᱮᱫᱚᱜ ᱯᱷᱟᱸᱠ ᱛᱟᱞᱨᱮ ᱵᱤᱫᱮᱥ ᱢᱚᱱᱛᱨᱤ ᱫᱚ ᱚᱥᱴᱨᱤᱭᱟ ᱨᱮ ᱤᱭᱩᱨᱳᱯ ᱟᱨ ᱡᱮᱜᱮᱛᱟᱹᱨᱤ ᱥᱟᱹᱜᱟᱹᱭ ᱵᱤᱥᱚᱭ ᱛᱮᱱᱤᱡ ᱢᱚᱱᱛᱨᱤ ᱟᱞᱮᱠᱡᱟᱱᱰᱟᱨ ᱥᱟᱞᱞᱮᱞᱵᱟᱨᱜ ᱥᱟᱶᱛᱮ ᱧᱟᱯᱟᱢᱚᱜ ᱨᱮᱭᱟᱜ ᱠᱟᱛᱷᱟ ᱢᱮᱱᱟᱜ ᱟᱠᱟᱫᱟ᱾ ᱯᱚᱱᱚᱛ ᱨᱮ ᱱᱤᱭᱟᱹ ᱥᱮᱨᱢᱟ ᱨᱮᱭᱟᱜ ᱢᱟᱫᱽᱫᱷᱚᱢᱤᱠ ᱵᱤᱱᱤᱰ ᱨᱮᱭᱟᱜ ᱚᱨᱡᱚ ᱩᱪᱷᱟᱹᱱ ᱟᱠᱟᱱᱟ᱾ ᱯᱟᱥ ᱨᱮᱭᱟᱜ ᱦᱟᱨ 86.60 ᱥᱟᱭᱦᱤᱸᱥ᱾ ᱢᱚᱫᱽᱫᱷᱚ ᱥᱤᱠᱠᱷᱟ ᱯᱚᱨᱥᱚᱫ ᱨᱮᱱ ᱯᱟᱨᱥᱮᱛ ᱠᱚᱞᱭᱟᱱᱢᱚᱭ ᱜᱟᱝᱜᱩᱞᱤ ᱛᱮᱦᱮᱧ ᱠᱷᱚᱵᱚᱨᱤᱭᱟᱹ ᱡᱚᱢᱮᱞᱟᱭ ᱨᱮ ᱥᱟᱯᱲᱟᱣ ᱟᱠᱷᱲᱟ ᱛᱟᱞᱟᱛᱮ ᱚᱨᱡᱚᱭ ᱩᱪᱷᱟᱹᱱ ᱥᱚᱫᱚᱨ ᱟᱠᱟᱫᱟ᱾ ᱵᱟᱝ ᱨᱮᱦᱚᱸ 11 ᱞᱟᱠᱷ ᱯᱟᱹᱴᱷᱩᱣᱟᱹ ᱜᱤᱫᱟᱹᱨ ᱠᱚ ᱢᱩᱫᱽᱨᱮ ᱯᱟᱥ ᱟᱠᱟᱫᱟ ᱠᱚ 9 ᱞᱟᱠᱷ ᱞᱮᱠᱟ᱾ 700 ᱱᱟᱢᱵᱟᱨ ᱵᱷᱤᱛᱨᱤ ᱨᱮ 693 ᱱᱟᱢᱵᱟᱨ ᱧᱟᱢ ᱠᱟᱛᱮ ᱵᱟᱨ ᱦᱚᱲ ᱯᱳᱭᱞᱳ ᱴᱷᱟᱶ ᱠᱤᱱ ᱦᱟᱢᱮᱴ ᱟᱠᱟᱫᱟ᱾ ᱵᱟᱸᱠᱩᱲᱟ ᱡᱮᱞᱟ ᱨᱟᱢᱦᱚᱨᱤᱯᱩᱨ ᱨᱟᱢᱠᱨᱤᱥᱱᱚ ᱢᱤᱥᱚᱱ ᱨᱮᱱ ᱚᱨᱱᱚᱵ ᱜᱷᱚᱲᱟᱭ ᱟᱨ ᱵᱚᱨᱫᱷᱚᱢᱟᱱ CMS ᱠᱚᱨᱮᱱ ᱨᱳᱱᱚᱠ ᱢᱚᱱᱰᱚᱞ᱾ 692 ᱱᱟᱢᱵᱟᱨ ᱧᱟᱢ ᱠᱟᱛᱮ ᱵᱟᱨ ᱦᱚᱲ ᱫᱚᱥᱟᱨ ᱴᱷᱟᱶ ᱠᱤᱱ ᱦᱟᱢᱮᱴ ᱟᱠᱟᱫᱟ᱾ ᱢᱟᱞᱫᱟ ᱡᱮᱞᱟ ᱜᱟᱡᱚᱞ ᱟᱫᱚᱨᱥᱚ ᱵᱟᱱᱤ ᱦᱟᱭ ᱥᱠᱩᱞ ᱨᱮᱱ ᱠᱳᱥᱤᱠᱤ ᱥᱚᱨᱠᱟᱨ ᱥᱟᱶᱛᱮ ᱯᱚᱪᱷᱤᱢ ᱢᱮᱫᱤᱱᱤᱯᱩᱨ ᱜᱷᱟᱴᱟᱞ ᱵᱤᱫᱽᱫᱟᱥᱟᱜᱚᱨ ᱦᱟᱭ ᱥᱠᱩᱞ ᱨᱮᱱ ᱨᱳᱱᱚᱠ ᱢᱚᱱᱰᱚᱞ᱾ 691 ᱱᱚᱢᱵᱚᱨ ᱧᱟᱢ ᱠᱟᱛᱮ ᱵᱟᱨ ᱡᱚᱱᱟ ᱛᱮᱥᱟᱨ ᱴᱷᱟᱶ ᱠᱤᱱ ᱦᱟᱢᱮᱴ ᱟᱠᱟᱫᱟ᱾ ᱟᱥᱟᱱᱥᱳᱞ ᱨᱮᱱ ᱚᱱᱚᱱᱱᱟ ᱫᱟᱥᱜᱩᱯᱛᱚ ᱟᱨ ᱯᱩᱨᱩᱵ ᱢᱮᱫᱤᱱᱤᱯᱩᱨ ᱨᱮᱱ ᱫᱮᱵᱽᱥᱤᱠᱷᱟ ᱯᱨᱚᱫᱷᱟᱱ᱾ ᱞᱟᱹᱭ ᱛᱚᱨᱟ ᱞᱮᱠ ᱠᱟᱱᱟ, ᱱᱤᱭᱟᱹ ᱫᱷᱟᱣ 7 ᱢᱟᱨᱪ ᱠᱷᱚᱱᱟᱜ 16 ᱢᱟᱨᱪ ᱦᱟᱹᱵᱤᱡ ᱚᱯᱷᱞᱟᱭᱤᱱ ᱛᱮ ᱢᱟᱫᱽᱫᱷᱚᱢᱤᱠ ᱵᱤᱱᱤᱰ ᱦᱟᱛᱟᱣ ᱞᱮᱱᱟ᱾ ᱯᱚᱨᱥᱚᱫ ᱯᱟᱦᱴᱟ ᱠᱷᱚᱱ ᱫᱟᱨᱟᱭ ᱥᱮᱨᱢᱟ ᱨᱮᱭᱟᱜ ᱢᱟᱫᱽᱫᱷᱚᱢᱤᱠ ᱵᱤᱱᱤᱰ ᱨᱮᱭᱟᱜ ᱱᱮᱰᱟ ᱢᱟᱦᱟ ᱢᱮᱱᱫᱚ ᱨᱩᱴᱤᱱ ᱛᱮᱦᱮᱧ ᱩᱪᱷᱟᱹᱱ ᱥᱚᱫᱚᱨ ᱟᱠᱟᱱᱟ᱾ ᱯᱚᱱᱚᱛ ᱨᱮ ᱱᱤᱭᱟᱹ ᱫᱷᱟᱣ ᱩᱪᱪᱚ ᱢᱟᱫᱽᱫᱷᱚᱢᱤᱠ ᱵᱤᱱᱤᱰ ᱨᱮᱭᱟᱜ ᱚᱨᱡᱚ ᱩᱪᱷᱟᱹᱱᱚᱜᱼᱟ ᱫᱟᱨᱟᱭ ᱠᱟᱱ 10 ᱢᱟᱹᱦᱤᱛ ᱥᱩᱠᱩᱞᱵᱟᱨ ᱦᱤᱞᱳᱜ᱾ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱯᱟᱦᱴᱟ ᱠᱷᱚᱱ ᱢᱤᱫ ᱰᱟᱹᱨᱣᱟᱹᱜ ᱛᱟᱞᱟᱛᱮ ᱱᱚᱣᱟ ᱫᱚ ᱩᱪᱷᱟᱹᱱᱚᱜᱼᱟ ᱢᱮᱱᱛᱮ ᱵᱟᱲᱟᱭ ᱦᱚᱪᱚ ᱦᱩᱭ ᱟᱠᱟᱱᱟ᱾ ᱮᱱᱦᱤᱞᱳᱜ ᱵᱟᱹᱥᱭᱟᱹᱢ 11 ᱵᱟᱡᱟᱜ ᱚᱠᱛᱮ ᱠᱷᱚᱵᱚᱨᱤᱭᱟᱹ ᱫᱩᱯᱲᱩᱵ ᱛᱟᱭᱚᱢ ᱚᱨᱡᱚ ᱫᱚ ᱩᱪᱷᱟᱹᱱ ᱥᱚᱫᱚᱨᱚᱜᱼᱟ᱾ ᱵᱤᱱᱤᱰᱤᱭᱟᱹ ᱠᱚ ᱵᱟᱹᱥᱭᱟᱹᱢ 11:30 ᱵᱟᱡᱟᱜ ᱠᱷᱚᱱᱟᱜ ᱯᱚᱨᱥᱚᱫ ᱨᱮᱭᱟᱜ ᱣᱮᱵᱥᱟᱭᱤᱴ ᱛᱟᱦᱞᱚᱜ 12 ᱜᱚᱴᱟᱝ ᱣᱮᱵᱥᱟᱭᱤᱴ ᱠᱷᱚᱱ ᱨᱮᱡᱟᱞᱴ ᱠᱚ ᱵᱟᱲᱟᱭ ᱧᱟᱢ ᱫᱟᱲᱮᱭᱟᱜᱼᱟ᱾ ᱞᱟᱹᱭ ᱛᱚᱨᱟ ᱞᱮᱠ ᱠᱟᱱᱟ, ᱱᱤᱭᱟᱹ ᱥᱮᱨᱢᱟ ᱵᱟᱝ ᱨᱮᱦᱚᱸ 7.5 ᱞᱟᱠᱷ ᱯᱟᱹᱴᱷᱩᱣᱟᱹ ᱩᱪᱪᱚ ᱢᱟᱫᱽᱫᱷᱚᱢᱤᱠ ᱵᱤᱱᱤᱰ ᱨᱮᱠᱚ ᱫᱩᱲᱩᱵ ᱞᱮᱱᱟ᱾ ᱢᱤᱫ ᱢᱟᱦᱟ ᱨᱮ ᱥᱟᱸᱜᱷᱟᱨ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱤᱛᱚᱜ ᱦᱩᱜᱽᱞᱤ ᱨᱮᱭᱟᱜ ᱥᱤᱝᱜᱩᱨ ᱨᱮ ᱢᱮᱱᱟᱭᱟ᱾ ᱢᱟᱡᱟᱱ 4 ᱵᱟᱡᱟᱜ ᱱᱟᱜᱟᱫ ᱩᱱᱤ ᱫᱚ ᱵᱟᱡᱽᱢᱮᱞᱟᱭ ᱨᱮᱭ ᱥᱮᱴᱮᱨ ᱟᱠᱟᱱᱟ᱾ ᱚᱸᱰᱮ ᱥᱚᱱᱛᱳᱥᱤ ᱟᱭᱳ ᱢᱩᱫᱤᱨ ᱨᱮ ᱯᱩᱡᱟᱹ ᱮᱢ ᱠᱟᱛᱮ ᱩᱱᱤ ᱫᱚ ᱵᱟᱡᱽᱢᱮᱞᱟᱭ ᱨᱮ ᱢᱤᱫ ᱥᱟᱯᱲᱟᱣ ᱟᱠᱷᱲᱟ ᱛᱟᱞᱟᱛᱮ ᱵᱷᱟᱨᱪᱩᱭᱮᱞᱤ ᱠᱟᱢᱟᱨᱠᱩᱱᱰᱩ ᱯᱩᱞ ᱮ ᱩᱰᱟᱹᱣ ᱥᱟᱹᱜᱩᱱ ᱟᱠᱟᱫᱟ᱾ ᱚᱱᱟ ᱪᱷᱟᱲᱟ ᱯᱚᱱᱚᱛ ᱥᱚᱨᱠᱟᱨᱟᱜ ᱡᱩᱫᱟᱹ ᱡᱩᱫᱟᱹ ᱩᱛᱱᱟᱹᱣ ᱞᱮᱠᱟᱱᱟᱜ ᱯᱟᱱᱛᱷᱟ ᱨᱮᱭᱟᱜ ᱥᱩᱵᱤᱫᱷᱟ ᱦᱚᱸ ᱱᱚᱣᱟ ᱟᱠᱷᱲᱟ ᱛᱟᱞᱟᱛᱮᱭ ᱮᱢ ᱪᱟᱞ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱦᱚᱲ 4000 ᱯᱟᱨᱚᱢ ᱟᱠᱟᱱᱟ᱾ ᱦᱚᱞᱟ ᱚᱱᱟ ᱞᱮᱠᱷᱟ ᱫᱚ ᱛᱟᱦᱮᱸ ᱠᱟᱱᱟ 3772 ᱡᱚᱱᱟ᱾ ᱦᱚᱲᱢᱚ ᱥᱟᱶᱟᱨ ᱰᱤᱯᱟᱨᱴᱟᱜ ᱛᱮᱦᱮᱧ ᱥᱮᱛᱟᱜ ᱚᱠᱛᱮ ᱨᱮᱱᱟᱜ ᱨᱤᱯᱳᱨᱴ ᱞᱮᱠᱟᱛᱮ ᱢᱤᱫ ᱢᱟᱦᱟ ᱨᱮᱠᱚ ᱪᱮᱴᱷᱟ ᱨᱩᱣᱟᱹᱲ ᱠᱟᱱᱟ 2363 ᱡᱚᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ, ᱰᱮᱵᱲᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱟᱠᱟᱱᱟ ᱠᱚ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱰᱮᱵᱨᱟ ᱥᱩᱨ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ ᱨᱮᱱ ᱵᱟᱹᱵᱩ ᱢᱟᱹᱭ ᱛᱟᱠᱚ᱾ ᱥᱟᱱᱟᱢ ᱠᱚᱜᱮ ᱯᱮ ᱱᱟᱯᱟᱭ ᱜᱮᱭᱟ? ᱦᱳᱭ᱾ ᱟᱭᱢᱟ ᱯᱮ ᱥᱮᱴᱮᱨ ᱟᱠᱟᱱᱟ᱾ ᱟᱨ ᱡᱷᱚᱛᱚ ᱯᱮ ᱱᱟᱯᱟᱭ ᱦᱚᱸᱯᱮ ᱱᱟᱯᱟᱭ ᱜᱮᱭᱟ᱾ ᱟᱪᱪᱷᱟ, ᱛᱟᱦᱞᱮ ᱠᱷᱟᱱ ᱢᱤᱫ ᱢᱤᱫ ᱛᱮᱵᱚᱱ ᱩᱯᱨᱩᱢᱚᱜᱼᱟ ᱟᱨ ᱚᱠᱚᱭ ᱪᱮᱫ ᱯᱮ ᱞᱟᱹᱭᱟ, ᱚᱱᱟ ᱵᱚᱱ ᱟᱸᱡᱚᱢᱟ᱾ ᱯᱳᱭᱞᱳ ᱨᱮ ᱵᱟᱹᱵᱩ, ᱟᱢᱟᱜ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱯᱟᱲᱦᱟᱜ ᱟᱢ? ᱦᱚᱸ᱾ ᱚᱠᱟ ᱠᱞᱟᱥ ᱨᱮ? 3᱾ ᱠᱞᱟᱥ 3 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱦᱮᱸ᱾ ᱟᱢ ᱫᱚ ᱚᱱᱚᱬᱦᱮᱢ ᱞᱟᱹᱭᱟ᱾ ᱪᱮᱫ ᱚᱱᱚᱬᱦᱮᱢ ᱞᱟᱹᱭᱟ? ᱚᱱᱚᱬᱦᱮ ᱨᱮᱭᱟᱜ ᱧᱩᱛᱩᱢ ᱵᱷᱚᱜᱽᱱᱟᱰᱤ ᱢᱤᱫᱩᱞ ᱴᱟᱺᱰᱤ᱾ ᱥᱚᱛᱮᱥᱚᱨ ᱢᱩᱨᱢᱩ᱾ ᱥᱚᱛᱮᱥᱚᱨ ᱢᱩᱨᱢᱩᱣᱟᱜ ᱚᱞ᱾ ᱦᱮᱸᱥᱮ? ᱟᱪᱪᱷᱟ, ᱢᱟᱥᱮ ᱞᱟᱹᱭ ᱢᱮ᱾ ᱵᱷᱚᱜᱽᱱᱟᱰᱤ ᱢᱤᱫᱩᱞ ᱴᱟᱺᱰᱤ ᱨᱮ ᱴᱟᱢᱟᱠ ᱥᱟᱰᱮ ᱠᱟᱱ ᱫᱩᱞ ᱫᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱡᱳᱛᱫᱟᱨ ᱡᱚᱢᱤᱫᱟᱨ ᱥᱩᱫᱽᱠᱷᱳᱨ ᱢᱚᱦᱟᱡᱚᱱ ᱵᱤᱨᱩᱫᱽ ᱦᱩᱸᱠᱨᱟᱹᱣ ᱮᱱᱟ ᱠᱤᱱ ᱥᱤᱫᱩ ᱠᱟᱹᱱᱦᱩ ᱵᱤᱨ ᱠᱩᱞ ᱫᱤᱥᱚᱢ ᱥᱟᱱᱟᱢ ᱪᱟᱢᱟᱞ ᱪᱩᱢᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱦᱩᱞ ᱚᱱᱚᱬᱦᱮ ᱟᱸᱡᱚᱢᱟᱫ ᱵᱚᱱᱟ᱾ ᱟᱨ ᱢᱤᱫ ᱫᱷᱟᱣ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱛᱟᱦᱞᱮ ᱠᱷᱟᱱ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱩᱵᱷᱨᱟ ᱠᱤᱥᱠᱩ᱾ ᱥᱩᱵᱷᱨᱟ ᱠᱤᱥᱠᱩ, ᱟᱢ ᱫᱚ ᱯᱟᱲᱦᱟᱜ ᱟᱢ ᱛᱚ? ᱦᱚᱸ᱾ ᱚᱠᱟ ᱠᱞᱟᱥ ᱨᱮ? 1᱾ 1 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱞᱟᱹᱭ ᱫᱟᱠᱚ ᱢᱟᱥᱴᱟᱨ ᱠᱚ ᱫᱤᱱᱟᱹᱢ ᱥᱠᱩᱞ ᱵᱟᱢ ᱦᱤᱡᱩᱜᱼᱟ᱾ ᱮᱲᱮ ᱠᱟᱛᱷᱟ ᱠᱚ ᱞᱟᱹᱭ ᱫᱟ ᱛᱚ? ᱮᱲᱮ ᱠᱟᱛᱷᱟ ᱠᱚ ᱞᱟᱹᱭ ᱫᱟ, ᱦᱮᱸᱥᱮ? ᱟᱪᱪᱷᱟ, ᱟᱢ ᱫᱚ ᱪᱮᱫ ᱥᱮᱨᱮᱧ ᱮᱢ ᱟᱸᱡᱚᱢ ᱟᱵᱚᱱᱟ? ᱦᱳᱭ᱾ ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ᱾ ᱟᱪᱪᱷᱟ, ᱥᱩᱵᱷᱨᱟ ᱫᱚᱝ ᱥᱮᱨᱮᱧ ᱮ ᱟᱸᱡᱚᱢ ᱟᱵᱚᱱᱟ᱾ ᱟᱪᱪᱷᱟ, ᱢᱟᱥᱮ ᱥᱮᱨᱮᱧ ᱢᱮ᱾ ᱵᱮᱲᱟᱭ ᱨᱟᱠᱟᱵ ᱟᱠᱟᱱᱟ ᱥᱚᱱᱟ ᱛᱷᱟᱹᱨᱤ ᱞᱮᱠᱟ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ᱾ ᱟᱢᱮᱢ ᱧᱮᱞᱚᱜ ᱠᱟᱱᱟ ᱥᱟᱫᱟ ᱠᱟᱜᱚᱡᱽ ᱞᱮᱠᱟ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ᱾ ᱥᱩᱵᱷᱨᱟ ᱫᱚᱝ ᱥᱮᱨᱮᱧ ᱮ ᱟᱸᱡᱚᱢᱟᱫ ᱵᱚᱱᱟ, ᱟᱹᱰᱤ ᱱᱟᱯᱟᱭ ᱥᱮᱨᱮᱧ ᱠᱮᱫᱟ᱾ ᱟᱢ ᱠᱟᱹᱦᱱᱤᱢ ᱞᱟᱹᱭᱟ? ᱦᱳᱭ᱾ ᱦᱮᱸ, ᱪᱮᱫ ᱧᱩᱛᱩᱢ ᱛᱟᱢ? ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ, ᱟᱢ ᱦᱚᱸ ᱥᱠᱩᱞᱮᱢ ᱯᱟᱲᱦᱟᱜᱼᱟ ᱛᱚ? ᱦᱳᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱢᱚᱱᱤ ᱥᱚᱝᱠᱚᱨ, ᱟᱢ ᱫᱚ ᱚᱠᱟ ᱠᱟᱹᱦᱱᱤᱢ ᱟᱸᱡᱚᱢ ᱟᱵᱚᱱᱟ? ᱦᱟᱹᱛᱤ ᱟᱨ ᱴᱤᱯᱤ ᱪᱮᱬᱮᱭᱟᱜ᱾ ᱦᱟᱹᱛᱤ ᱟᱨ ᱴᱤᱯᱤ ᱪᱮᱬᱮ? ᱦᱮᱸ, ᱟᱪᱪᱷᱟ, ᱢᱟᱥᱮ ᱞᱟᱹᱭ ᱢᱮ ᱢᱟᱥᱮ᱾ ᱢᱤᱫᱴᱟᱝ ᱵᱩᱨᱩ ᱨᱮ ᱢᱤᱫᱴᱟᱝ ᱦᱟᱹᱛᱤ ᱛᱟᱦᱮᱸ ᱞᱮᱱᱟ᱾ ᱚᱱᱟ ᱵᱩᱨᱩ ᱨᱮ ᱢᱤᱫᱴᱟᱝ ᱛᱤᱨᱤᱞ ᱫᱟᱨᱮ ᱛᱟᱦᱮᱸ ᱞᱮᱱᱟ᱾ ᱢᱤᱫᱴᱟᱝ ᱛᱤᱨᱤᱞ ᱫᱟᱨᱮ ᱨᱮ ᱢᱤᱫᱴᱟᱝ ᱴᱤᱯᱤ ᱪᱮᱬᱮ ᱛᱩᱠᱟᱹ ᱞᱮᱫᱟᱭ᱾ ᱦᱟᱹᱛᱤ ᱫᱚ ᱫᱮᱭᱟ ᱵᱟᱵᱟᱫ ᱞᱮᱠᱟ ᱚᱱᱟ ᱫᱟᱨᱮ ᱥᱮᱱ ᱠᱟᱛᱮ ᱫᱮᱭᱟ ᱜᱷᱟᱥᱟᱣ ᱠᱮᱭᱟ ᱟᱨ ᱵᱟᱵᱟᱫ ᱱᱮᱣᱨᱟ ᱠᱮᱭᱟ᱾ ᱠᱤᱪᱷᱩ ᱫᱤᱱ ᱛᱟᱭᱚᱢ ᱛᱤᱨᱤᱞ ᱫᱟᱨᱮ ᱛᱩᱠᱟᱹ ᱟᱠᱟᱫ ᱴᱤᱯᱤ ᱪᱮᱬᱮ ᱫᱚ ᱦᱚᱱ ᱮᱱᱟᱭ, ᱦᱚᱯᱚᱱ ᱮᱱᱟᱭ᱾ ᱦᱟᱹᱛᱤ ᱫᱚ ᱡᱟᱣ ᱞᱮᱠᱟ ᱥᱮᱱ ᱠᱟᱛᱮ ᱚᱱᱟ ᱫᱟᱨᱮ ᱜᱷᱟᱥᱟᱣ ᱠᱚᱜᱼᱟᱭ᱾ ᱴᱤᱯᱤ ᱪᱮᱬᱮ ᱢᱮᱢᱮᱱ ᱠᱮᱭᱟᱭ, "ᱮ ᱦᱟᱹᱛᱤ, ᱤᱧ ᱨᱮ ᱦᱩᱰᱤᱧ ᱦᱩᱰᱤᱧ ᱵᱩᱥᱟᱹᱜ ᱦᱮᱱᱟᱜ ᱠᱚᱣᱟ, ᱧᱩᱨᱩ ᱞᱮᱠᱟ ᱠᱚ ᱜᱚᱡ ᱮᱢᱟᱱᱚᱜᱼᱟ᱾ ᱤᱧᱟᱹᱜ ᱛᱟᱛᱮ ᱪᱟᱜ ᱜᱷᱟᱥᱟᱣ ᱨᱮᱜᱮ ᱦᱮᱱᱟᱭᱟ᱾" ᱦᱟᱹᱛᱤ ᱴᱤᱯᱤ ᱪᱮᱬᱮ ᱨᱟᱹᱜᱤᱭᱟᱛᱮ ᱥᱚᱡᱷᱮ ᱩᱰᱟᱹᱣ ᱮᱱᱟᱭ, ᱦᱟᱹᱛᱤᱭᱟᱜ ᱞᱩᱛᱩᱨ ᱨᱮ ᱵᱚᱞᱚᱭᱮᱱᱟᱭ, ᱟᱫᱚ ᱜᱮᱨᱮ ᱠᱟᱱᱟᱭ᱾ ᱦᱟᱹᱛᱤᱭᱟᱜ ᱞᱩᱛᱩᱨ ᱯᱮᱴᱮ ᱯᱮᱴᱮ ᱛᱮ ᱢᱮᱢᱮᱱ ᱠᱟᱱᱟᱭ, "ᱮ ᱴᱤᱯᱤ ᱪᱮᱬᱮ, ᱛᱮᱱ ᱟᱠᱟᱫᱤᱧ, ᱟᱲᱟᱜ ᱠᱟᱹᱧ ᱢᱮ᱾ ᱱᱚᱣᱟ ᱠᱟᱹᱢᱤ ᱛᱤᱥ ᱦᱚᱸ ᱵᱟᱹᱧ ᱠᱟᱹᱢᱤᱭᱟ᱾ ᱱᱚᱣᱟ ᱵᱤᱨ ᱠᱷᱚᱱᱟᱜ ᱵᱚᱪᱚᱝ ᱮᱴᱟᱜ ᱵᱤᱨ ᱪᱟᱞᱟᱣ ᱞᱚᱸᱜᱟᱜ ᱤᱧ᱾" ᱱᱚᱣᱟ ᱠᱟᱛᱷᱟ ᱟᱸᱡᱚᱢ ᱛᱮᱜᱮ ᱴᱤᱯᱤ ᱪᱮᱬᱮ ᱥᱚᱡᱷᱮ ᱩᱰᱟᱹᱣ ᱮᱱᱟᱭ ᱟᱭᱟᱜ ᱛᱩᱠᱟᱹ ᱨᱮ᱾ ᱦᱟᱹᱛᱤ ᱫᱚ ᱱᱚᱣᱟ ᱵᱤᱨ ᱠᱷᱚᱱᱟᱜ ᱮᱴᱟᱜ ᱵᱤᱨ ᱪᱟᱞᱟᱣ ᱮᱱᱟᱭ᱾ ᱦᱟᱹᱛᱤ ᱟᱨ ᱴᱤᱯᱤ ᱪᱮᱬᱮ, ᱱᱚᱣᱟ ᱠᱟᱹᱦᱱᱤ ᱟᱸᱡᱚᱢᱟᱫ ᱵᱚᱱᱟᱭ ᱢᱚᱱᱤ ᱥᱚᱝᱠᱚᱨ ᱦᱮᱢᱵᱨᱚᱢ᱾ ᱟᱪᱪᱷᱟ, ᱵᱟᱹᱵᱩ, ᱟᱢᱟᱜ ᱧᱩᱛᱩᱢ ᱫᱚ ᱪᱮᱫ? ᱵᱤᱯᱞᱚᱵ ᱦᱟᱸᱥᱫᱟ᱾ ᱵᱤᱯᱞᱚᱵ ᱦᱟᱸᱥᱫᱟ᱾ ᱵᱤᱯᱞᱚᱵ, ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮ ᱵᱤᱯᱞᱚᱵ ᱮ ᱯᱟᱲᱦᱟᱜᱼᱟ᱾ ᱵᱚᱫᱢᱟᱥᱤᱭᱟᱢ ᱫᱚᱢᱮ ᱞᱟᱹᱭ ᱫᱟᱠᱚ᱾ ᱫᱚᱢᱮᱢ ᱵᱚᱫᱢᱟᱥᱤᱭᱟ? ᱦᱳᱭ᱾ ᱚᱠᱚᱭᱮ ᱮᱜᱮᱨ ᱢᱮᱭᱟ, ᱟᱢ ᱭᱩ ᱥᱮ ᱵᱟᱵᱟ? ᱵᱟᱵᱟ᱾ ᱵᱟᱵᱟ ᱜᱮ ᱮᱜᱮᱨ ᱢᱮᱭᱟᱭ? ᱛᱟᱦᱞᱮ ᱵᱟᱵᱟᱣᱟᱜ ᱠᱟᱛᱷᱟ ᱵᱟᱢ ᱟᱸᱡᱚᱢᱟ, ᱤᱱᱟᱹᱛᱮ ᱮᱜᱮᱨ ᱢᱮᱭᱟᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱥᱠᱩᱞ ᱫᱚ ᱫᱤᱱᱟᱹᱢᱮᱢ ᱪᱟᱞᱟᱜᱼᱟ᱾ ᱪᱮᱫ ᱯᱮ ᱯᱟᱲᱦᱟᱜᱼᱟ ᱥᱠᱩᱞ ᱨᱮ? ᱤᱝᱨᱮᱡᱤ ᱚᱝᱠᱚ᱾ ᱤᱝᱨᱮᱡᱤ ᱚᱝᱠᱚ? ᱟᱨᱮ ᱵᱟᱵᱨᱮ, ᱤᱝᱨᱮᱡᱤ ᱫᱚ ᱤᱧ ᱦᱚᱸ ᱵᱟᱹᱧ ᱵᱟᱲᱟᱭᱟ᱾ ᱤᱝᱨᱮᱡᱤᱢ ᱯᱟᱲᱦᱟᱣ ᱮᱫᱟ, ᱦᱮᱸ? ᱟᱪᱪᱷᱟ ᱵᱤᱯᱞᱚᱵ, ᱪᱮᱫ ᱥᱟᱯᱲᱟᱣ ᱠᱟᱛᱮᱢ ᱦᱮᱡ ᱟᱠᱟᱱᱟ? ᱛᱮᱦᱮᱧ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ? ᱧᱩᱛᱩᱢ ᱪᱮᱫ? ᱚᱱᱚᱬᱦᱮ ᱧᱩᱛᱩᱢ ᱟᱲᱟᱝ ᱵᱟᱦᱟ, ᱢᱟᱭᱠᱮ ᱢᱚᱝᱜᱚᱞ ᱪᱚᱸᱫᱽᱨᱚ ᱥᱚᱨᱮᱱ᱾ ᱢᱟ᱾ ᱡᱚᱡᱚᱢ ᱛᱤᱨᱮ ᱠᱚᱞᱚᱢ, ᱞᱮᱸᱜᱟ ᱛᱤᱨᱮ ᱥᱟᱠᱚᱢ, ᱚᱞᱚᱜ ᱤᱧ ᱫᱩᱲᱩᱵ ᱟᱠᱟᱱ ᱟᱵᱚᱱᱟᱜ ᱯᱚᱛᱚᱵ, ᱟᱲᱟᱝ ᱛᱮ ᱱᱟᱪᱟᱨ, ᱚᱞᱚᱜ ᱛᱮ ᱱᱤᱪᱚᱲ, ᱵᱟᱜᱽᱣᱟᱱ ᱨᱮ ᱟᱲᱟᱝ ᱵᱟᱦᱟ ᱥᱤᱥᱤᱫ ᱛᱮᱦᱮᱧ ᱞᱟᱣᱟᱲ᱾ ᱵᱤᱯᱞᱚᱵ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱱᱤᱞᱟᱫᱽᱨᱤ ᱢᱩᱨᱢᱩ᱾ ᱱᱤᱞᱟᱫᱽᱨᱤ ᱢᱩᱨᱢᱩ᱾ ᱱᱤᱞᱟᱫᱽᱨᱤ, ᱚᱠᱟ ᱠᱞᱟᱥ ᱨᱮᱢ ᱯᱟᱲᱦᱟᱜᱼᱟ? UN᱾ UN᱾ ᱥᱮᱛᱟᱜ ᱨᱮ ᱵᱮᱨᱮᱫ ᱠᱟᱛᱮᱫ ᱪᱮᱫ ᱮᱢ ᱪᱤᱠᱟᱹᱭᱟ? ᱫᱟᱹᱛᱟᱹᱱᱤᱜ ᱟᱢ? ᱦᱮᱸ᱾ ᱚᱱᱟ ᱛᱟᱭᱱᱚᱢ? ᱤᱥᱠᱩᱞ ᱪᱟᱞᱟᱜ ᱟᱹᱧ᱾ ᱵᱟᱝ ᱡᱚᱢ ᱠᱟᱛᱮᱫ? ᱡᱚᱢᱟᱢ ᱛᱚ ᱡᱟᱦᱟᱱᱟᱜ? ᱭᱩ ᱪᱮᱫ ᱮ ᱮᱢᱟᱢᱟ ᱟᱢ ᱡᱚᱢ ᱞᱟᱹᱜᱤᱫ? ᱠᱷᱟᱹᱡᱟᱹᱲᱤ᱾ ᱠᱷᱟᱹᱡᱟᱹᱲᱤ ᱡᱚᱢ ᱠᱟᱛᱮ ᱥᱠᱩᱞᱮᱢ ᱪᱟᱞᱟᱜᱼᱟ? ᱟᱪᱪᱷᱟ᱾ ᱱᱤᱞᱟᱫᱽᱨᱤᱢ ᱞᱟᱹᱭ ᱠᱮᱫᱟ ᱵᱟᱝ? ᱧᱩᱛᱩᱢ ᱱᱤᱞᱟᱫᱽᱨᱤ ᱢᱩᱨᱢᱩ᱾ ᱱᱤᱞᱟᱫᱽᱨᱤ, ᱟᱢ ᱪᱮᱫ ᱮᱢ ᱟᱸᱡᱚᱢ ᱟᱵᱚᱱᱟ ᱛᱮᱦᱮᱧ? ᱤᱧ ᱢᱤᱫᱴᱟᱝ ᱜᱩᱨᱩ ᱜᱚᱢᱠᱮᱭᱟᱜ ᱥᱮᱨᱮᱧ ᱟᱸᱡᱚᱢ ᱟᱵᱚᱱᱟ᱾ ᱜᱩᱨᱩ ᱜᱚᱢᱠᱮᱭᱟᱜ ᱥᱮᱨᱮᱧ, ᱟᱹᱰᱤ ᱱᱟᱯᱟᱭ᱾ ᱟᱪᱪᱷᱟ, ᱢᱟᱥᱮ ᱥᱮᱨᱮᱧ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱱᱤᱞᱟᱫᱽᱨᱤ, ᱟᱹᱰᱤ ᱪᱮᱦᱨᱟ ᱢᱤᱫᱴᱟᱝ ᱥᱮᱨᱮᱧ ᱟᱸᱡᱚᱢᱟᱫ ᱵᱚᱱᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱥᱢᱤᱛᱟ ᱦᱟᱸᱥᱫᱟ᱾ ᱥᱩᱥᱢᱤᱛᱟ ᱦᱟᱸᱥᱫᱟ᱾ ᱥᱩᱥᱢᱤᱛᱟ, ᱥᱠᱩᱞᱮᱢ ᱪᱟᱞᱟᱜᱼᱟ ᱛᱚ? ᱦᱳᱭ᱾ ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮᱢ ᱯᱟᱲᱦᱟᱜᱼᱟ᱾ ᱟᱯᱮ ᱥᱠᱩᱞ ᱨᱮ ᱡᱚᱢᱟᱜ ᱠᱚ ᱮᱢᱚᱜᱼᱟ ᱛᱚ? ᱦᱳᱭ᱾ ᱟᱪᱪᱷᱟ, ᱚᱲᱟᱜ ᱨᱮ ᱚᱠᱚᱭᱮ ᱮᱜᱮᱨ ᱢᱮᱭᱟ? ᱭᱩ ᱥᱮ ᱵᱟᱵᱟ? ᱡᱟᱹᱥᱛᱤ ᱚᱠᱚᱭ ᱮᱜᱮᱨ ᱢᱮᱭᱟᱭ? ᱢᱟ᱾ ᱭᱩ ᱜᱮ ᱡᱟᱹᱥᱛᱤ ᱮᱜᱮᱨ ᱢᱮᱭᱟᱭ? ᱟᱨᱮ ᱵᱟᱯ ᱨᱮ, ᱛᱟᱦᱞᱮ ᱵᱟᱵᱟ ᱜᱮ ᱵᱮᱥᱤ ᱫᱩᱞᱟᱹᱲᱟᱢᱟᱭ? ᱦᱳᱭ᱾ ᱭᱩ ᱫᱚ ᱵᱮᱥᱤ ᱮᱜᱮᱨ ᱢᱮᱭᱟᱭ? ᱵᱚᱫᱢᱟᱥ ᱜᱮᱭᱟᱢ, ᱤᱱᱟᱹᱛᱮ ᱮᱜᱮᱨ ᱢᱮᱭᱟᱭ? ᱵᱟᱝ᱾ ᱵᱟᱢ ᱵᱚᱫᱢᱟᱥ, ᱮᱢᱱᱤ ᱜᱮ ᱮᱜᱮᱨ ᱢᱮᱭᱟᱭ? ᱟᱪᱪᱷᱟ, ᱟᱢ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱞᱟᱹᱭᱟ? ᱢᱤᱫᱴᱟᱝ ᱚᱱᱚᱬᱦᱮ ᱞᱟᱹᱭ ᱠᱟᱛᱮ᱾ ᱚᱱᱚᱬᱦᱮᱢ ᱞᱟᱹᱭᱟ? ᱟᱹᱰᱤ ᱱᱟᱯᱟᱭ᱾ ᱪᱮᱫ ᱚᱱᱚᱬᱦᱮ? ᱟᱞᱚ ᱵᱟᱹᱵᱩ ᱨᱟᱜ᱾ ᱟᱞᱚ ᱵᱟᱹᱵᱩ ᱨᱟᱜ᱾ ᱟᱪᱪᱷᱟ, ᱢᱟᱥᱮ ᱞᱟᱹᱭ ᱢᱮ᱾ ᱟᱞᱚ ᱵᱟᱹᱵᱩ ᱨᱟᱜ, ᱥᱤᱢ ᱪᱩᱯᱤ ᱯᱟ, ᱰᱟᱸᱰᱨᱟ ᱦᱟᱴᱟᱜ ᱴᱟ, ᱟᱢ ᱟᱭᱳ ᱫᱚ ᱪᱟᱞᱟᱣ ᱟᱠᱟᱱ ᱡᱟᱹᱱᱩᱢ ᱨᱩᱠᱩ, ᱟᱢ ᱵᱟᱵᱟ ᱫᱚ ᱪᱟᱞᱟᱣ ᱟᱠᱟᱱ ᱛᱩᱭᱩ ᱦᱚᱯᱚᱱ ᱥᱟᱵ, ᱚᱱᱟ ᱯᱷᱟᱸᱠ ᱨᱮ ᱟᱢ ᱟᱭᱳ ᱫᱚ ᱫᱟᱹᱲ ᱫᱟᱵ᱾ ᱟᱞᱚ ᱵᱟᱹᱵᱩ ᱨᱟᱜ, ᱥᱤᱢ ᱪᱩᱯᱤ ᱯᱟ, ᱦᱮᱸ? ᱟᱹᱰᱤ ᱱᱟᱯᱟᱭᱮᱢ ᱟᱸᱡᱚᱢᱟᱫ ᱵᱚᱱᱟ᱾ ᱟᱪᱪᱷᱟ, ᱱᱤᱛᱚᱜ ᱫᱚ ᱛᱟᱦᱞᱮ ᱢᱤᱫᱴᱟᱝ ᱠᱟᱹᱦᱱᱤ ᱵᱚᱱ ᱟᱸᱡᱚᱢᱟ᱾ ᱵᱟᱹᱵᱩ, ᱟᱢᱟᱜ ᱧᱩᱛᱩᱢ ᱫᱚ ᱪᱮᱫ? ᱥᱩᱢᱚᱱ ᱦᱟᱸᱥᱫᱟ᱾ ᱥᱩᱢᱚᱱ ᱦᱟᱸᱥᱫᱟ᱾ ᱦᱮᱸ, ᱥᱩᱢᱚᱱ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱢᱟᱥᱴᱟᱨ ᱠᱚᱠᱚ ᱞᱟᱹᱭᱫᱟ ᱫᱤᱱᱟᱹᱢ ᱥᱠᱩᱞ ᱵᱟᱢ ᱪᱟᱞᱟᱜ ᱠᱟᱱᱟ᱾ ᱮᱲᱮ ᱠᱚ ᱞᱟᱹᱭᱫᱟ ᱥᱮ ᱥᱟᱹᱨᱤ ᱠᱚ ᱞᱟᱹᱭᱫᱟ? ᱮᱲᱮ᱾ ᱮᱲᱮ ᱠᱚ ᱞᱟᱹᱭᱫᱟ? ᱟᱪᱪᱷᱟ, ᱵᱚᱫᱢᱟᱥᱤ ᱜᱮᱭᱟᱢ ᱥᱮ? ᱚᱲᱟᱜ ᱨᱮᱢ ᱵᱚᱫᱢᱟᱥᱤ ᱜᱮᱭᱟ? ᱦᱚᱸ᱾ ᱦᱮᱸ? ᱪᱮᱫ ᱞᱮᱠᱟᱢ ᱵᱚᱫᱢᱟᱥᱤᱭᱟ? ᱫᱟᱠᱟ ᱠᱚ ᱮᱢᱟᱢᱟ, ᱵᱟᱢ ᱡᱚᱢᱟ? ᱦᱚᱸ᱾ ᱦᱮᱸ, ᱵᱟᱢ ᱡᱚᱢᱟ? ᱦᱚᱸ, ᱡᱚᱢ ᱜᱮ᱾ ᱡᱚᱢ ᱜᱮᱭᱟᱢ? ᱪᱮᱫ ᱮᱢ ᱠᱩᱥᱤᱭᱟᱜᱼᱟ, ᱡᱮᱞ ᱥᱮ ᱦᱟᱹᱠᱩ? ᱡᱮᱞ᱾ ᱡᱮᱞ ᱜᱮ? ᱪᱮᱫ ᱡᱮᱞ? ᱥᱤᱢ ᱡᱮᱞ᱾ ᱥᱤᱢ ᱡᱮᱞ ᱡᱟᱹᱥᱛᱤᱢ ᱠᱩᱥᱤᱭᱟᱜᱼᱟ? ᱦᱚᱸ᱾ ᱭᱩᱭ ᱮᱜᱮᱨ ᱢᱮ ᱜᱮᱭᱟ? ᱵᱟᱝ᱾ ᱭᱩ ᱵᱟᱭ ᱮᱜᱮᱨ ᱢᱮᱭᱟ? ᱵᱟᱵᱟ? ᱵᱟᱝ᱾ ᱵᱟᱵᱟ ᱦᱚᱸ ᱵᱟᱝ? ᱟᱪᱪᱷᱟ, ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱦᱚᱸ᱾ ᱦᱮᱸ᱾ ᱟᱪᱪᱷᱟ, ᱛᱮᱦᱮᱧ ᱟᱢ ᱪᱮᱫ ᱮᱢ ᱟᱸᱡᱚᱢ ᱟᱵᱚᱱᱟ? ᱢᱤᱫᱴᱮᱡ ᱠᱟᱹᱦᱱᱤ᱾ ᱠᱟᱹᱦᱱᱤ? ᱟᱹᱰᱤ ᱱᱟᱯᱟᱭ᱾ ᱢᱟᱥᱮ ᱞᱟᱹᱭ ᱢᱮ, ᱪᱮᱫ ᱠᱟᱹᱦᱱᱤ? ᱢᱤᱫᱴᱮᱡ ᱛᱩᱭᱩ ᱫᱤᱱ ᱜᱮ ᱟᱛᱳ ᱫᱟᱬᱟᱱᱮ ᱪᱟᱜ ᱠᱚᱭ ᱵᱷᱮᱰᱟ ᱡᱚᱡᱚᱢ᱾ ᱢᱤᱫ ᱫᱤᱱ ᱵᱷᱮᱰᱟ ᱡᱚᱡᱚᱢ ᱞᱟᱹᱜᱤᱫ ᱛᱩᱭᱩ ᱟᱸᱜᱟ ᱦᱟᱹᱴᱤᱧ ᱟᱫᱮᱭᱟᱭ᱾ ᱦᱚᱲ ᱠᱚᱠᱚ ᱧᱮᱞ ᱧᱟᱢ ᱠᱮᱫᱮᱭᱟ᱾ ᱛᱩᱭᱩ ᱫᱚ ᱵᱚᱛᱚᱨ ᱠᱟᱛᱮ ᱫᱩᱲ ᱫᱩᱲ ᱛᱮ ᱢᱤᱫᱴᱮᱡ ᱠᱩᱧ ᱨᱮ ᱠᱷᱟᱸᱡᱚᱭᱮᱱᱟᱭ᱾ ᱛᱩᱭᱩ ᱫᱚ ᱛᱤᱱᱟᱹᱜ ᱪᱮᱥᱴᱟ ᱠᱮᱫᱟᱭ, ᱠᱤᱱᱛᱩ ᱠᱩᱧ ᱠᱷᱚᱱᱟᱜ ᱨᱟᱠᱟᱵ ᱫᱚ ᱵᱟᱭ ᱫᱟᱲᱮᱭᱟᱫᱟᱭ᱾ ᱢᱤᱫᱴᱮᱡ ᱵᱷᱮᱰᱟ ᱫᱚ ᱟᱹᱛᱤᱧ ᱟᱹᱛᱤᱧ ᱛᱮ ᱠᱩᱧᱟᱜ ᱥᱩᱨ ᱨᱮ ᱦᱮᱡ ᱮᱱᱟᱭ᱾ ᱵᱷᱮᱰᱟ ᱛᱩᱭᱩ ᱧᱮᱞ ᱧᱟᱢ ᱠᱟᱫᱮᱭᱟᱭ᱾ ᱵᱷᱮᱰᱟ ᱞᱟᱹᱭᱫᱟᱭ, "ᱛᱩᱭᱩ, ᱟᱢ ᱱᱚᱣᱟ ᱠᱩᱧ ᱨᱮᱱᱟᱜ ᱫᱟᱜ ᱨᱮ ᱪᱤᱠᱟᱹᱭ ᱫᱟᱢ?" ᱛᱩᱭᱩ ᱞᱟᱹᱭᱫᱟᱭ, "ᱱᱚᱣᱟ ᱠᱩᱧ ᱨᱮᱱᱟᱜ ᱫᱟᱜ ᱥᱮ ᱛᱚᱣᱟ, ᱜᱩᱲ, ᱪᱤᱱᱤ ᱠᱷᱚᱱᱟᱜ ᱟᱨᱚ ᱥᱤᱵᱤᱞᱟ᱾ ᱵᱟᱢ ᱯᱟᱹᱛᱭᱟᱹᱜ ᱠᱟᱱᱟ, ᱦᱤᱡᱩᱜ ᱢᱮ, ᱵᱟᱱᱟ ᱦᱚᱲ ᱛᱮᱞᱟᱝ ᱧᱩᱭᱟ᱾" ᱵᱷᱮᱰᱟ ᱞᱟᱹᱭᱫᱟᱭ, "ᱥᱟᱹᱨᱤ ᱜᱮᱛᱚ?" ᱪᱟᱞᱟᱠ ᱛᱩᱭᱩ ᱢᱤᱫᱴᱮᱡ ᱠᱟᱛᱷᱟ ᱜᱮ ᱵᱟᱭ ᱵᱩᱡᱷᱟᱹᱣ ᱫᱟᱲᱮᱭᱟᱫᱟ, ᱥᱚᱡᱷᱮ ᱫᱚᱱ ᱪᱟᱰᱚᱭᱮᱱᱟᱭ ᱠᱩᱧ ᱨᱮ᱾ ᱪᱟᱞᱟᱠ ᱛᱩᱭᱩ ᱫᱚ ᱩᱱᱤᱭᱟᱜ ᱫᱮᱭᱟ ᱨᱮ ᱫᱮᱡ ᱠᱟᱛᱮ ᱠᱩᱧ ᱠᱷᱚᱱᱟᱜ ᱨᱟᱠᱟᱵ ᱮᱱᱟᱭ᱾ ᱪᱟᱞᱟᱠ ᱛᱩᱭᱩ ᱫᱚ ᱫᱟᱹᱲ ᱠᱮᱫᱟᱭ, ᱵᱚᱠᱟ ᱵᱚᱠᱟ ᱵᱷᱮᱰᱟ ᱫᱚ ᱠᱩᱧ ᱨᱮᱱᱟᱜ ᱫᱟᱜ ᱨᱮ ᱰᱩᱵᱩᱡ ᱜᱚᱡ ᱮᱱᱟᱭ᱾ ᱛᱩᱭᱩ ᱫᱚ ᱫᱚᱢᱮ ᱠᱚ ᱪᱮᱴᱨᱤᱭᱟ, ᱦᱮᱸ ᱥᱮ? ᱦᱚᱸ᱾ ᱦᱚᱸ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟ᱾ ᱧᱩᱛᱩᱢ ᱟᱨ ᱢᱤᱫ ᱫᱷᱟᱣ ᱞᱟᱹᱭ ᱛᱟᱢ᱾ ᱥᱩᱢᱚᱱ ᱦᱟᱸᱥᱫᱟ᱾ ᱥᱩᱢᱚᱱ ᱦᱟᱸᱥᱫᱟ, ᱠᱞᱟᱥ 3 ᱨᱮ ᱯᱟᱲᱦᱟᱜ ᱟᱭ ᱥᱩᱢᱚᱱ ᱦᱟᱸᱥᱫᱟ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱵᱚᱱᱚᱥᱨᱤ ᱢᱩᱨᱢᱩ᱾ ᱵᱚᱱᱚᱥᱨᱤ ᱢᱩᱨᱢᱩ᱾ ᱟᱪᱪᱷᱟ ᱵᱚᱱᱚᱥᱨᱤ, ᱥᱠᱩᱞᱮᱢ ᱪᱟᱞᱟᱜᱼᱟ ᱛᱚ? ᱦᱮᱸ᱾ ᱥᱠᱩᱞᱮᱢ ᱪᱟᱞᱟᱜᱼᱟ᱾ ᱚᱠᱟ ᱠᱞᱟᱥ ᱨᱮᱢ ᱯᱟᱲᱦᱟᱜᱼᱟ? ᱪᱮᱫ ᱠᱚᱢ ᱯᱟᱲᱦᱟᱣᱟ ᱟᱢ? ᱚ ᱟ᱾ ᱚ ᱟ ᱠᱚ ᱥᱮᱬᱟ ᱟᱯᱮᱭᱟ? ᱟᱨ ᱥᱠᱩᱞ ᱨᱮ ᱛᱤᱠᱤᱱ ᱵᱮᱲᱟ ᱡᱚᱢᱟᱜ ᱦᱚᱸᱠᱚ ᱮᱢᱟ ᱯᱮᱭᱟ? ᱦᱮᱸ᱾ ᱮᱢᱟ ᱯᱮᱭᱟ ᱠᱚ ᱛᱚ? ᱟᱪᱪᱷᱟ᱾ ᱟᱪᱪᱷᱟ ᱵᱚᱱᱚᱥᱨᱤ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ ᱢᱟᱥᱮ ᱞᱟᱹᱭ ᱢᱮ᱾ ᱛᱟᱞᱟ ᱱᱟᱱᱟ, ᱛᱟᱞᱟ ᱱᱟᱱᱟ, ᱚᱠᱟᱢ ᱪᱟᱞᱟᱜ ᱠᱟᱱ? ᱦᱚᱯᱚᱱ ᱵᱟᱹᱵᱩ ᱥᱟᱦᱮᱵ, ᱟᱠᱟᱢ ᱫᱮᱞᱟᱢ ᱧᱮᱞᱮ ᱠᱟᱱ᱾ ᱛᱟᱦᱞᱮ ᱵᱚᱱᱚᱥᱨᱤ ᱢᱤᱫᱴᱟᱝ ᱚᱱᱚᱬᱦᱮ ᱟᱸᱡᱚᱢᱟᱫ ᱵᱚᱱᱟ, ᱟᱹᱰᱤ ᱦᱩᱰᱤᱧ ᱦᱩᱰᱤᱧ ᱚᱱᱚᱬᱦᱮ ᱟᱸᱡᱚᱢᱟᱫ ᱵᱚᱱᱟ, ᱟᱹᱰᱤ ᱱᱟᱯᱟᱭᱮ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱳᱢᱟ ᱠᱤᱥᱠᱩ᱾ ᱥᱳᱢᱟ ᱠᱤᱥᱠᱩ? ᱟᱪᱪᱷᱟ ᱥᱳᱢᱟ, ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ, ᱟᱨ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱭᱩᱭ ᱞᱟᱹᱭᱫᱟ ᱵᱟᱢ ᱪᱟᱞᱟᱜᱼᱟ, ᱮᱲᱮᱭ ᱞᱟᱹᱭᱫᱟ? ᱵᱟᱝ᱾ ᱮᱲᱮ ᱫᱚ ᱵᱟᱭ ᱞᱟᱹᱭᱫᱟ? ᱵᱟᱝ᱾ ᱥᱟᱹᱨᱤ ᱥᱟᱹᱨᱤ ᱜᱮ ᱞᱟᱹᱭᱫᱟᱭ? ᱦᱚᱸ᱾ ᱟᱫᱚ ᱚᱱᱮ ᱫᱤᱱᱟᱹᱢ ᱥᱠᱩᱞ ᱵᱟᱢ ᱪᱟᱞᱟᱜᱼᱟ ᱛᱟᱦᱞᱮ? ᱵᱟᱝ, ᱵᱟᱝ, ᱭᱩ ᱮᱲᱮᱭ ᱞᱟᱹᱭᱫᱟ, ᱫᱤᱱᱟᱹᱢ ᱜᱮ ᱥᱠᱩᱞᱮᱢ ᱪᱟᱞᱟᱜᱼᱟ, ᱦᱮᱸ ᱥᱮ? ᱦᱚᱸ᱾ ᱚᱠᱚᱭ ᱵᱮᱥᱤ ᱮᱜᱮᱨ ᱢᱮᱭᱟ, ᱭᱩ ᱥᱮ ᱵᱟᱵᱟ? ᱭᱩ᱾ ᱭᱩᱭ ᱮᱜᱮᱨ ᱢᱮᱭᱟ? ᱪᱮᱫᱟᱜ? ᱵᱚᱫᱢᱟᱥᱤᱭᱟᱢ? ᱦᱚᱸ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱟᱸᱡᱚᱢᱟᱢ ᱥᱮ ᱵᱟᱝ? ᱵᱟᱝ᱾ ᱵᱟᱢ ᱟᱸᱡᱚᱢᱟ? ᱤᱱᱟᱹᱛᱮ ᱭᱩᱭ ᱮᱜᱮᱨ ᱢᱮᱭᱟ᱾ ᱟᱪᱪᱷᱟ, ᱥᱳᱢᱟ, ᱪᱮᱫ ᱮᱢ ᱟᱸᱡᱚᱢ ᱟᱵᱚᱱᱟ? ᱤᱧ ᱢᱟ ᱮᱠᱴᱟ ᱫᱚᱝ ᱥᱮᱨᱮᱧ ᱟᱸᱡᱚᱢᱟᱹᱧ᱾ ᱫᱚᱝ ᱮᱢ ᱥᱮᱨᱮᱧᱟ? ᱟᱹᱰᱤ ᱱᱟᱯᱟᱭ᱾ ᱢᱟᱥᱮ ᱥᱮᱨᱮᱧ ᱢᱮ᱾ ᱯᱩᱨᱩᱞᱤᱭᱟᱹ ᱡᱮᱞᱟ ᱨᱮ ᱟᱡᱚᱫᱤᱭᱟᱹ ᱵᱩᱨᱩ ᱨᱮ ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ, ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ᱾ ᱫᱷᱟᱞᱯᱟ ᱡᱟᱸᱜᱟ ᱧᱮᱞᱛᱮ, ᱫᱷᱟᱞᱯᱟ ᱞᱩᱛᱩᱨ ᱧᱮᱞᱛᱮ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ᱾ ᱟᱸᱜᱷᱟᱲ ᱵᱚᱸᱜᱟ ᱯᱟᱲᱟᱣᱮᱱᱟ, ᱥᱟᱹᱨᱫᱤ ᱤᱨᱚᱜ ᱞᱟᱜᱟᱭᱮᱱ, ᱦᱟᱹᱛᱤ ᱠᱚ ᱛᱟᱲᱟᱢ ᱟᱹᱜᱩᱭᱮᱱᱟ ᱢᱟᱞ ᱫᱤᱥᱚᱢ, ᱦᱟᱹᱛᱤ ᱠᱚ ᱛᱟᱲᱟᱢ ᱟᱹᱜᱩᱭᱮᱱᱟ ᱢᱟᱞ ᱫᱤᱥᱚᱢ᱾ ᱥᱳᱢᱟ ᱢᱤᱫᱴᱟᱝ ᱫᱚᱝ ᱥᱮᱨᱮᱧ ᱮ ᱟᱸᱡᱚᱢᱟᱫ ᱵᱚᱱᱟ, ᱦᱟᱹᱛᱤ ᱠᱚ ᱫᱟᱬᱟ ᱟᱹᱜᱩᱭ ᱱᱟᱢᱟᱞ ᱫᱤᱥᱚᱢ᱾ ᱟᱹᱰᱤ ᱱᱟᱯᱟᱭ᱾ ᱟᱪᱪᱷᱟ, ᱢᱟᱹᱭ, ᱟᱢᱟᱜ ᱧᱩᱛᱩᱢ ᱫᱚ ᱪᱮᱫ? ᱢᱚᱢᱤᱛᱟ ᱦᱟᱸᱥᱫᱟ᱾ ᱢᱚᱢᱤᱛᱟ᱾ ᱢᱚᱢᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 2᱾ ᱠᱞᱟᱥ 2 ᱨᱮᱢ ᱯᱟᱲᱦᱟᱜᱼᱟ? ᱚᱠᱚᱭ ᱮᱜᱮᱨ ᱢᱮᱭᱟ, ᱟᱢ ᱭᱩ ᱥᱮ ᱵᱟᱵᱟ? ᱵᱟᱨ ᱦᱚᱲ ᱜᱮ᱾ ᱵᱟᱱᱟ ᱦᱚᱲ ᱜᱮᱠᱤᱱ ᱮᱜᱮᱨ ᱢᱮᱭᱟ? ᱛᱟᱦᱞᱮ ᱟᱹᱰᱤ ᱡᱟᱹᱥᱛᱤᱢ ᱵᱚᱫᱢᱟᱥᱤᱭᱟ, ᱤᱱᱟᱹᱛᱮ ᱵᱟᱱᱟ ᱦᱚᱲ ᱜᱮᱠᱤᱱ ᱮᱜᱮᱨ ᱢᱮᱭᱟ᱾ ᱵᱚᱫᱢᱟᱥᱤ ᱜᱮᱭᱟᱢ ᱥᱮ? ᱦᱳᱭ᱾ ᱪᱮᱫ ᱞᱮᱠᱟᱱ ᱵᱚᱫᱢᱟᱥᱤ? ᱠᱟᱛᱷᱟ ᱵᱟᱢ ᱟᱸᱡᱚᱢᱟ? ᱵᱟᱝ᱾ ᱟᱫᱚ ᱢᱚᱢᱤᱛᱟ, ᱟᱨ ᱛᱮᱦᱮᱧ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱯᱮ᱾ ᱚᱱᱚᱬᱦᱮ? ᱚ, ᱧᱩᱛᱩᱢ ᱫᱚ ᱪᱮᱫ? ᱡᱩᱰᱤ ᱦᱟᱹᱲᱩ, ᱚᱱᱚᱞᱤᱭᱟᱹ ᱛᱤᱞᱚᱠ ᱦᱟᱸᱥᱫᱟ᱾ ᱢᱟᱥᱮ ᱞᱟᱹᱭ ᱢᱮ᱾ ᱥᱤᱛᱩ ᱟᱹᱭᱩᱨ ᱠᱩᱢᱵᱽᱲᱩ ᱠᱮᱫᱮ ᱡᱩᱜᱤ ᱨᱟᱢᱚ ᱨᱟᱡᱟ, ᱫᱩᱫᱩ ᱞᱟᱹᱜᱤᱫ ᱢᱮᱨᱫᱷᱟᱲᱩ ᱪᱟᱞᱟᱣ ᱞᱮᱱᱟᱭ ᱯᱟᱸᱡᱟ᱾ ᱵᱤᱨ ᱯᱩᱞᱩᱣᱟᱹ ᱨᱟᱵᱚᱱ ᱨᱟᱡᱟ, ᱟᱹᱰᱤ ᱜᱟᱱ ᱛᱟᱭ ᱫᱟᱲᱮ, ᱫᱚᱨᱭᱟ ᱛᱟᱞᱟ ᱫᱤᱥᱚᱢ ᱟᱭᱟᱜ, ᱵᱟᱹᱱᱩᱜ ᱟᱱᱟ ᱵᱟᱜ ᱫᱟᱲᱮ᱾ 10 ᱜᱚᱴᱟᱝ ᱵᱷᱚᱭᱚᱜ ᱢᱚᱡᱽ ᱫᱩᱲᱤ ᱠᱟᱹᱯᱤ, ᱮᱱᱛᱮ ᱨᱮᱦᱚᱸᱭ ᱵᱚᱛᱚᱨ ᱫᱟᱭ ᱦᱟᱲᱟᱢ ᱦᱟᱹᱲᱩᱣᱟᱜ ᱪᱩᱯᱤ᱾ ᱢᱤᱫ ᱪᱩᱯᱤ ᱛᱮ ᱨᱟᱵᱚᱱ ᱵᱮᱠᱩᱞ ᱟᱛᱟᱨ ᱛᱚᱨᱚᱡ ᱮᱱᱟ, ᱚᱱᱟ ᱥᱮᱸᱜᱮᱞ ᱛᱮᱜᱮ ᱦᱟᱹᱲᱩᱭ ᱢᱚᱪᱟ ᱡᱮᱨᱮᱫ ᱦᱚᱪᱚ ᱞᱮᱱᱟ᱾ ᱚᱱᱟ ᱦᱚᱛᱮᱡ ᱛᱮᱜᱮ ᱦᱟᱹᱲᱩ ᱢᱚᱪᱟᱭ ᱡᱮᱨᱮᱫ ᱦᱚᱪᱚ ᱞᱮᱱᱟ᱾ ᱦᱮᱸ? ᱟᱹᱰᱤ ᱱᱟᱯᱟᱭ ᱢᱤᱫᱴᱟᱝ ᱚᱱᱚᱬᱦᱮᱢ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ? ᱦᱳᱭ᱾ ᱛᱚᱱᱩᱥᱨᱤ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ? ᱦᱳᱭ᱾ ᱪᱮᱫ ᱠᱚᱯᱮ ᱯᱟᱲᱦᱟᱣᱟ? ᱵᱟᱝᱞᱟ, ᱤᱝᱨᱮᱡᱤ᱾ ᱥᱠᱩᱞ ᱪᱟᱞᱟᱜ ᱵᱷᱟᱜᱮᱢ ᱵᱩᱡᱟ? ᱦᱳᱭ᱾ ᱤᱧ ᱫᱚ ᱟᱹᱰᱤ ᱵᱟᱹᱲᱤᱡ ᱤᱧ ᱵᱩᱡᱟ, ᱪᱟᱞᱟᱜ ᱵᱟᱝ ᱵᱩᱡᱷᱟᱹᱣᱤᱧᱟ᱾ ᱟᱢ ᱦᱚᱸ ᱚᱱᱠᱟ? ᱵᱟᱝ᱾ ᱚ, ᱟᱢ ᱫᱚ ᱥᱠᱩᱞ ᱪᱟᱞᱟᱜ ᱵᱩᱡᱷᱟᱹᱣ ᱢᱮᱭᱟ ᱛᱚ? ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱲᱟᱜ ᱨᱮᱠᱚ ᱮᱜᱮᱨ ᱢᱮᱭᱟ? ᱦᱳᱭ᱾ ᱪᱮᱫᱟᱜ? ᱵᱚᱫᱢᱟᱥᱤᱭᱟᱢ? ᱦᱳᱭ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱵᱟᱝ᱾ ᱭᱩᱭ ᱞᱟᱹᱭᱟ ᱠᱟᱹᱢᱤ ᱢᱮ, ᱵᱟᱢ ᱠᱟᱹᱢᱤᱭᱟ᱾ ᱭᱩᱭ ᱞᱟᱹᱭᱟ ᱥᱠᱩᱞ ᱪᱟᱞᱟᱜ ᱢᱮ, ᱠᱟᱹᱢᱟᱹᱭᱮᱫᱟᱢ, ᱥᱠᱩᱞ ᱵᱟᱢ ᱪᱟᱞᱟᱜᱼᱟ᱾ ᱤᱱᱟᱹᱛᱮ ᱭᱩ ᱮᱜᱮᱨ ᱢᱮᱭᱟᱭ? ᱦᱳᱭ᱾ ᱭᱩ ᱴᱷᱤᱠ ᱠᱟᱹᱢᱤ ᱠᱚᱨᱟᱣᱟ᱾ ᱟᱢ ᱫᱤᱱᱟᱹᱢ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱟᱪᱪᱷᱟ, ᱛᱚᱱᱩᱥᱨᱤ, ᱛᱮᱦᱮᱧ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱵᱚ ᱠᱟᱱᱟ᱾ ᱚᱱᱚᱬᱦᱮ? ᱪᱮᱫ ᱚᱱᱚᱬᱦᱮ? ᱧᱩᱛᱩᱢ ᱪᱮᱫ? ᱚᱱᱚᱬᱦᱮᱭᱟᱜ ᱧᱩᱛᱩᱢ ᱟᱵᱚᱱᱟᱜ ᱟᱲᱟᱝ᱾ ᱚᱱᱚᱬᱦᱮᱴᱤ ᱚᱞ ᱠᱟᱫᱟᱭ ᱢᱚᱝᱜᱚᱞ ᱪᱚᱸᱫᱽᱨᱚ ᱥᱚᱨᱮᱱ᱾ ᱠᱷᱮᱨᱣᱟᱲ ᱡᱟᱹᱛᱤ ᱨᱮ ᱡᱟᱱᱟᱢ ᱠᱟᱛᱮ ᱵᱟᱵᱚᱱ ᱠᱚᱫᱚᱨᱟ ᱟᱲᱟᱝ, ᱪᱤᱠᱟᱹ ᱛᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ᱾ ᱦᱚᱨ ᱵᱤᱨ ᱨᱮ ᱦᱮᱱᱟᱜ ᱟᱱᱟ ᱫᱟᱲᱟᱝ ᱠᱷᱟᱨᱟᱝ ᱠᱷᱚᱪᱟᱝ, ᱦᱚᱡᱟᱝ ᱞᱮᱱᱠᱷᱟᱱ ᱯᱷᱚᱨᱚᱜ ᱛᱟᱵᱚ ᱵᱚᱦᱚᱜ ᱨᱮᱱᱟᱜ ᱦᱟᱛᱟ᱾ ᱟᱹᱠᱤᱞ ᱫᱤᱥᱟᱹ ᱟᱫᱚᱜ ᱛᱟᱵᱚᱱ, ᱦᱤᱲᱤᱧ ᱟᱵᱚᱱ ᱟᱲᱟᱝ, ᱩᱱ ᱫᱚᱵᱚ ᱵᱮᱱᱟᱣ ᱠᱟᱱ ᱛᱤᱲᱤᱝ ᱛᱟᱲᱟᱝ ᱴᱟᱲᱟᱝ᱾ ᱛᱚᱱᱩᱥᱨᱤ ᱢᱩᱨᱢᱩ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱹᱵᱤᱱ ᱫᱚ ᱵᱟᱨ ᱦᱚᱲ ᱛᱮᱵᱤᱱ ᱥᱮᱨᱮᱧᱟ? ᱦᱳᱭ᱾ ᱢᱤᱫ ᱥᱟᱶᱛᱮ? ᱦᱳᱭ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱢᱚᱢᱤᱛᱟ ᱦᱟᱸᱥᱫᱟ᱾ ᱢᱚᱢᱤᱛᱟ ᱦᱟᱸᱥᱫᱟ᱾ ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ᱾ ᱛᱚᱱᱩᱥᱨᱤ ᱟᱨ ᱢᱚᱢᱤᱛᱟ ᱵᱟᱱᱟ ᱦᱚᱲ ᱛᱮ ᱢᱤᱫᱴᱟᱝ ᱥᱮᱨᱮᱧ ᱟᱹᱠᱤᱱ᱾ ᱪᱮᱫ ᱥᱮᱨᱮᱧ ᱵᱤᱱ ᱥᱮᱨᱮᱧᱟ? ᱯᱚᱨᱚᱵᱽ ᱥᱮᱨᱮᱧ᱾ ᱯᱚᱨᱚᱵᱽ ᱥᱮᱨᱮᱧ? ᱟᱪᱪᱷᱟ, ᱟᱪᱪᱷᱟ, ᱵᱟᱱᱟ ᱦᱚᱲ ᱜᱮ ᱥᱠᱩᱞ ᱵᱤᱱ ᱪᱟᱞᱟᱜᱼᱟ ᱛᱚ? ᱦᱳᱭ᱾ ᱢᱤᱫᱴᱟᱝ ᱥᱠᱩᱞ ᱨᱮᱵᱤᱱ ᱯᱟᱲᱦᱟᱜᱼᱟ? ᱵᱟᱝ᱾ ᱳ, ᱟᱞᱟᱫᱟ ᱟᱞᱟᱫᱟ ᱥᱠᱩᱞ? ᱦᱳᱭ᱾ ᱟᱪᱪᱷᱟ, ᱛᱚᱱᱩᱥᱨᱤ, ᱟᱢᱟᱜ ᱥᱠᱩᱞ ᱧᱩᱛᱩᱢ ᱫᱚ ᱪᱮᱫ? ᱡᱳᱛᱫᱟᱨᱤᱭᱟ ᱯᱨᱟᱛᱷᱚᱢᱤᱠ ᱵᱤᱫᱽᱫᱟᱞᱚᱭ᱾ ᱟᱨ ᱢᱚᱢᱤᱛᱟ? ᱪᱚᱠᱵᱟᱡᱤ ᱥᱤᱥᱩ ᱥᱤᱠᱠᱷᱟ ᱠᱮᱱᱫᱨᱚ᱾ ᱚᱠᱟ ᱠᱞᱟᱥ ᱵᱤᱱ ᱯᱟᱲᱦᱟᱜᱼᱟ? ᱤᱧ ᱫᱚ ᱠᱞᱟᱥ 2᱾ ᱠᱞᱟᱥ 2᱾ ᱟᱨ ᱛᱚᱱᱩᱥᱨᱤ? ᱤᱧ ᱫᱚ ᱠᱞᱟᱥ 4᱾ ᱠᱞᱟᱥ 4, ᱠᱞᱟᱥ 2 ᱟᱨ ᱠᱞᱟᱥ 4 ᱢᱤᱫ ᱥᱟᱶᱛᱮ ᱥᱮᱨᱮᱧ ᱟᱹᱠᱤᱱ᱾ ᱯᱚᱨᱚᱵᱽ ᱥᱮᱨᱮᱧ, ᱦᱮᱸ? ᱦᱳᱭ᱾ ᱟᱪᱪᱷᱟ, ᱢᱟ ᱥᱮᱨᱮᱧ ᱵᱤᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱪᱟᱸᱫᱳᱭ ᱮᱢᱟᱢ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱪᱟᱸᱫᱳᱭ ᱮᱢᱟᱢ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱟᱹᱰᱤ ᱱᱟᱯᱟᱭ ᱵᱤᱱ ᱥᱮᱨᱮᱧ ᱠᱮᱫᱟ, ᱛᱚᱱᱩᱥᱨᱤ ᱟᱨ ᱢᱚᱢᱤᱛᱟ᱾ ᱛᱟᱦᱞᱮ ᱠᱷᱟᱱ ᱛᱮᱦᱮᱧᱟᱜ ᱢᱤᱨᱩ ᱟᱲᱟᱝ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱱᱟᱯᱟᱭ ᱛᱟᱦᱮᱱ ᱯᱮ ᱟᱨ ᱫᱤᱱᱟᱹᱢ ᱥᱠᱩᱞ ᱪᱟᱞᱟᱜ ᱯᱮ, ᱦᱳᱭ ᱥᱮ? ᱦᱳᱭ᱾ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱸ ᱠᱟᱱᱟ ᱪᱚᱠᱵᱟᱡᱤ ᱠᱷᱮᱨᱣᱟᱞ ᱩᱛᱱᱟᱹᱣ ᱜᱟᱶᱛᱟ, ᱰᱮᱵᱽᱲᱟ, ᱯᱚᱪᱷᱤᱢ ᱢᱮᱫᱽᱱᱤᱯᱩᱨ᱾ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱜᱟᱭᱟᱱ ᱢᱟᱱᱣᱟ ᱦᱳ ᱢᱟᱱᱣᱟ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾